ᱡᱚᱦᱟᱨ ᱜᱮ ᱜᱟᱛᱮ ᱠᱚ, ᱛᱟᱨᱟᱥ ᱡᱤᱵᱚᱱ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱥᱟᱱᱛᱟᱲ ᱯᱟᱹᱨᱤᱥ ᱨᱮᱱ ᱦᱚᱲ ᱛᱤᱱᱟᱹᱜ ᱛᱤᱱᱟᱹᱜ ᱠᱷᱩᱸᱴ ᱨᱮ ᱢᱮᱱᱟᱜ ᱠᱚᱣᱟ᱾ ᱛᱚ ᱫᱮᱞᱟ ᱵᱚᱱ ᱧᱮᱞ ᱞᱮᱜᱮ᱾ ᱢᱩᱨᱢᱩ᱾ ᱢᱩᱨᱢᱩ ᱦᱚᱲ ᱠᱚ ᱟᱡᱟᱫᱤᱭᱟᱹ ᱞᱮᱱᱠᱷᱟᱱ ᱴᱤᱠᱟᱹ ᱢᱩᱨᱢᱩ ᱦᱚᱲᱮ ᱡᱟᱹᱛ ᱛᱟᱞᱟ ᱠᱚᱣᱟ᱾ ᱩᱱᱤ ᱫᱚ ᱵᱮᱨᱮᱞ ᱢᱟᱭᱟᱝ ᱵᱟᱭᱮ ᱪᱟᱞᱟᱣᱼᱟ᱾ ᱡᱟᱹᱛ ᱢᱩᱨᱢᱩ, ᱪᱚᱯᱭᱟ ᱢᱩᱨᱢᱩ, ᱪᱷᱟᱯᱨᱟ ᱢᱩᱨᱢᱩ, ᱪᱟᱸᱫᱽᱱᱟ ᱢᱩᱨᱢᱩ, ᱪᱟᱢᱯᱟ ᱵᱟᱦᱟ ᱢᱩᱨᱢᱩ, ᱵᱟᱥᱚ ᱵᱟᱦᱟ ᱢᱩᱨᱢᱩ, ᱦᱟᱺᱰᱤ ᱢᱩᱨᱢᱩ, ᱚᱣᱚᱨ ᱢᱩᱨᱢᱩ, ᱴᱤᱠᱟᱹ ᱢᱩᱨᱢᱩ, ᱠᱷᱮᱫᱚᱣᱟᱨ ᱢᱩᱨᱢᱩ, ᱥᱟᱫᱟ ᱢᱩᱨᱢᱩ, ᱠᱮᱲᱣᱟᱞ ᱢᱩᱨᱢᱩ, ᱥᱟᱢᱟᱜ ᱢᱩᱨᱢᱩ, ᱚᱨᱣᱟᱞ ᱢᱩᱨᱢᱩ, ᱦᱟᱴ ᱢᱩᱨᱢᱩ, ᱜᱟᱲ ᱢᱩᱨᱢᱩ, ᱟᱫᱽᱣᱟ ᱢᱩᱨᱢᱩ᱾ ᱦᱟᱸᱥᱫᱟ, ᱡᱟᱹᱛ ᱦᱟᱸᱥᱫᱟ, ᱥᱤᱠᱞᱤ ᱦᱟᱸᱥᱫᱟ, ᱠᱚᱲᱟ ᱦᱟᱸᱥᱫᱟ, ᱴᱟᱹᱴᱤ ᱡᱷᱟᱹᱨᱤ ᱦᱟᱸᱥᱫᱟ, ᱦᱟᱺᱰᱤ ᱦᱟᱸᱥᱫᱟ, ᱠᱟᱲᱟ ᱦᱟᱸᱥᱫᱟ, ᱵᱤᱱ ᱪᱟᱛᱚᱢ ᱦᱟᱸᱥᱫᱟ, ᱥᱤᱸᱜᱟᱹᱲ ᱦᱟᱸᱥᱫᱟ, ᱥᱟᱫᱟ ᱦᱟᱸᱥᱫᱟ, ᱪᱤᱞ ᱵᱤᱸᱫᱟᱹ ᱦᱟᱸᱥᱫᱟ, ᱥᱤᱸᱫᱩᱨ ᱦᱟᱸᱥᱫᱟ, ᱥᱤᱨᱚᱢ ᱦᱟᱸᱥᱫᱟ᱾ ᱢᱟᱹᱨᱰᱤ, ᱡᱟᱹᱛ ᱢᱟᱹᱨᱰᱤ, ᱥᱟᱫᱟ ᱢᱟᱹᱨᱰᱤ, ᱨᱩᱛ ᱢᱟᱹᱨᱰᱤ, ᱨᱚᱛᱷᱟᱜ ᱢᱟᱹᱨᱰᱤ, ᱜᱚᱫᱟ ᱢᱟᱹᱨᱰᱤ, ᱠᱤᱥᱟᱹᱬ ᱢᱟᱹᱨᱰᱤ, ᱦᱟᱺᱰᱤ ᱢᱟᱹᱨᱰᱤ, ᱦᱮᱸᱥᱮᱞ ᱢᱟᱹᱨᱰᱤ, ᱥᱚᱱᱟ ᱢᱟᱹᱨᱰᱤ, ᱢᱤᱨᱩ ᱵᱟᱦᱟ ᱢᱟᱹᱨᱰᱤ, ᱠᱮᱰᱣᱟᱨ ᱢᱟᱹᱨᱰᱤ, ᱢᱟᱨᱮ ᱢᱟᱹᱨᱰᱤ, ᱴᱤᱠᱟᱹ ᱢᱟᱹᱨᱰᱤ, ᱥᱟᱫᱚᱢ ᱢᱟᱹᱨᱰᱤ, ᱡᱩᱜᱤ ᱢᱟᱹᱨᱰᱤ, ᱞᱩᱱᱩᱜ ᱢᱟᱹᱨᱰᱤ, ᱠᱷᱟᱸᱰᱟ ᱡᱟᱜᱟᱣ ᱢᱟᱹᱨᱰᱤ, ᱢᱮᱨᱟ ᱪᱟᱠᱷᱟ ᱢᱟᱹᱨᱰᱤ, ᱵᱟᱫᱚᱞᱤᱭᱟᱹ ᱢᱟᱹᱨᱰᱤ, ᱛᱟᱨᱚᱵ ᱢᱟᱹᱨᱰᱤ᱾ ᱥᱚᱨᱮᱱ, ᱡᱟᱹᱛ ᱥᱚᱨᱮᱱ, ᱥᱩᱭᱤᱡ ᱥᱚᱨᱮᱱ, ᱥᱟᱫᱟ ᱥᱚᱨᱮᱱ, ᱡᱩᱜᱤ ᱥᱚᱨᱮᱱ, ᱵᱟᱹᱨᱥᱤ ᱥᱚᱨᱮᱱ, ᱵᱟᱹᱨᱪᱷᱤ ᱥᱚᱨᱮᱱ, ᱠᱟᱲᱟ ᱥᱚᱨᱮᱱ, ᱵᱤᱴᱟᱹᱞ ᱥᱚᱨᱮᱱ, ᱢᱟᱞ ᱥᱚᱨᱮᱱ, ᱢᱟᱲ ᱥᱚᱨᱮᱱ, ᱥᱤᱫᱩᱯ ᱥᱚᱨᱮᱱ, ᱵᱤᱲᱟᱹ ᱥᱚᱨᱮᱱ, ᱢᱩᱱᱨᱩ ᱥᱚᱨᱮᱱ, ᱢᱮᱨᱟᱞ ᱡᱚ ᱥᱚᱨᱮᱱ, ᱛᱩᱲᱩᱠ ᱥᱚᱨᱮᱱ, ᱦᱟᱺᱰᱤ ᱥᱚᱨᱮᱱ, ᱥᱤᱯᱟᱹᱦᱤ ᱥᱚᱨᱮᱱ᱾ ᱦᱮᱢᱵᱨᱚᱢ, ᱡᱟᱹᱛ ᱦᱮᱢᱨᱚᱡᱽ, ᱦᱚᱛᱤᱞ ᱦᱮᱢᱨᱚᱡᱽ, ᱥᱟᱫᱟ ᱦᱮᱢᱨᱚᱡᱽ, ᱜᱩᱦᱟᱹ ᱦᱮᱢᱨᱚᱡᱽ, ᱵᱟᱹᱥᱭᱟᱹ ᱦᱮᱢᱨᱚᱡᱽ, ᱜᱤᱫᱤ ᱦᱮᱢᱨᱚᱡᱽ, ᱠᱟᱲᱟ ᱦᱮᱢᱨᱚᱡᱽ, ᱦᱩᱲᱩ ᱦᱮᱢᱨᱚᱡᱽ, ᱦᱮᱲᱮᱢ ᱦᱮᱢᱨᱚᱡᱽ, ᱞᱟᱦᱮᱨ ᱦᱮᱢᱨᱚᱡᱽ, ᱵᱟᱲᱮ ᱞᱤᱣᱤᱡ ᱦᱮᱢᱨᱚᱡᱽ, ᱡᱩᱜᱤ ᱦᱮᱢᱨᱚᱡᱽ, ᱴᱤᱠᱟᱹ ᱦᱮᱢᱨᱚᱡᱽ, ᱚᱣᱟ ᱦᱮᱢᱨᱚᱡᱽ, ᱥᱚᱱᱟ ᱦᱮᱢᱨᱚᱡᱽ, ᱥᱚᱱᱫᱚᱨ ᱦᱮᱢᱨᱚᱡᱽ, ᱦᱟᱺᱰᱤ ᱦᱮᱢᱨᱚᱡᱽ, ᱦᱟᱹᱨᱤ ᱦᱮᱢᱨᱚᱡᱽ, ᱜᱮᱭᱟᱛ ᱦᱮᱢᱨᱚᱡᱽ᱾ ᱢᱩᱨᱩᱢ ᱮᱸᱜᱟ ᱦᱟᱱᱛᱮ ᱱᱟᱛᱮ ᱜᱮᱛᱮ ᱠᱟᱱᱛᱮ ᱜᱤᱫᱤ ᱦᱮᱢᱨᱚᱡᱽ᱾ ᱴᱩᱰᱩ, ᱴᱩᱜ ᱴᱩᱠᱩᱨ ᱴᱩᱰᱩ, ᱥᱟᱫᱟ ᱞᱩᱜᱽᱲᱤ ᱴᱩᱰᱩ, ᱡᱟᱹᱛ ᱴᱩᱰᱩ, ᱥᱟᱸᱜᱮ ᱴᱩᱰᱩ, ᱞᱟᱜ ᱴᱩᱰᱩ, ᱜᱚᱲᱚᱜᱟ ᱴᱩᱰᱩ, ᱥᱤᱝᱜᱟᱨ ᱴᱩᱰᱩ, ᱨᱟᱹᱥᱠᱟᱹ ᱴᱩᱰᱩ, ᱪᱤᱜᱤ ᱴᱩᱰᱩ, ᱵᱩᱨᱩ ᱴᱩᱰᱩ, ᱟᱜᱟᱨᱤᱭᱟᱹ ᱴᱩᱰᱩ, ᱡᱩᱜᱤ ᱴᱩᱰᱩ, ᱟᱜ ᱴᱩᱰᱩ, ᱥᱚᱱᱟᱨᱤ ᱴᱩᱰᱩ, ᱞᱩᱠᱩᱭ ᱴᱩᱰᱩ, ᱟᱱᱰᱮᱞᱟ ᱴᱩᱰᱩ, ᱦᱟᱺᱰᱤ ᱴᱩᱰᱩ, ᱵᱟᱹᱨᱪᱷᱤ ᱴᱩᱰᱩ, ᱵᱮᱥᱚᱨᱟᱭ ᱴᱩᱰᱩ, ᱠᱟᱣᱛᱤᱭᱟ ᱴᱩᱰᱩ᱾ ᱠᱤᱥᱠᱩ, ᱠᱤᱠᱤᱨ ᱠᱤᱥᱠᱩ, ᱡᱟᱹᱛ ᱠᱤᱥᱠᱩ, ᱥᱟᱫᱟ ᱠᱤᱥᱠᱩ, ᱛᱩᱲᱠᱩ ᱠᱤᱥᱠᱩ, ᱵᱤᱱ ᱪᱟᱛᱚᱢ ᱠᱤᱥᱠᱩ, ᱥᱟᱢᱟᱱᱚᱢ ᱠᱤᱥᱠᱩ, ᱥᱚᱱᱟ ᱠᱤᱥᱠᱩ, ᱦᱩᱨᱩᱞ ᱠᱤᱥᱠᱩ, ᱠᱟᱲᱟ ᱠᱤᱥᱠᱩ, ᱠᱤᱥᱟᱹᱬ ᱠᱤᱥᱠᱩ, ᱵᱤᱴᱟᱹᱞ ᱠᱤᱥᱠᱩ, ᱵᱚᱸᱜᱟ ᱪᱟᱛᱚᱢ ᱠᱤᱥᱠᱩ, ᱠᱤᱭᱟᱹ ᱠᱤᱥᱠᱩ, ᱦᱟᱺᱰᱤ ᱠᱤᱥᱠᱩ, ᱥᱟᱫᱚᱢ ᱠᱤᱥᱠᱩ, ᱨᱟᱡᱽ ᱠᱤᱥᱠᱩ, ᱢᱩᱨᱩᱢ ᱮᱸᱜᱟ ᱦᱟᱱᱛᱮ ᱱᱟᱛᱮ ᱜᱮᱛᱮ ᱜᱤᱫᱤ ᱠᱤᱥᱠᱩ᱾ ᱵᱟᱥᱠᱮ, ᱡᱟᱹᱛ ᱵᱟᱥᱠᱮ, ᱥᱟᱫᱟ ᱵᱟᱥᱠᱮ, ᱢᱟᱹᱡᱷᱤ ᱥᱤᱞᱤ ᱵᱟᱥᱠᱮ, ᱥᱮᱛᱟᱜ ᱵᱟᱥᱠᱮ, ᱱᱟᱭᱠᱮ ᱠᱷᱤᱞᱤ ᱵᱟᱥᱠᱮ, ᱟᱹᱭᱩᱵ ᱵᱟᱥᱠᱮ, ᱢᱟᱸᱡᱟᱱ ᱵᱟᱥᱠᱮ, ᱵᱷᱤᱸᱫᱟᱹᱲ ᱵᱟᱥᱠᱮ, ᱞᱟᱦᱮᱨ ᱵᱟᱥᱠᱮ, ᱵᱟᱹᱨᱪᱷᱤ ᱵᱟᱥᱠᱮ, ᱡᱩᱜᱤ ᱵᱟᱥᱠᱮ, ᱢᱟᱨᱮ ᱵᱟᱥᱠᱮ, ᱥᱚᱱᱟ ᱵᱟᱥᱠᱮ, ᱛᱤᱠᱤᱱ ᱵᱟᱥᱠᱮ, ᱛᱩᱲᱠᱩ ᱵᱟᱥᱠᱮ, ᱥᱤᱸᱜᱟᱹᱨ ᱵᱟᱥᱠᱮ, ᱜᱤᱫᱤ ᱵᱟᱥᱠᱮ, ᱦᱚᱞᱟ ᱵᱟᱥᱠᱮ, ᱠᱟᱲᱟ ᱵᱟᱥᱠᱮ, ᱜᱚᱲᱟ ᱵᱟᱥᱠᱮ, ᱚᱲᱟᱜ ᱵᱟᱥᱠᱮ, ᱴᱤᱠᱟᱹ ᱵᱟᱥᱠᱮ᱾ ᱵᱮᱥᱨᱟ, ᱡᱟᱹᱛ ᱵᱮᱥᱨᱟ, ᱥᱟᱫᱟ ᱵᱮᱥᱨᱟ, ᱪᱟᱛᱚᱢ ᱵᱮᱥᱨᱟ, ᱥᱚᱱᱟ ᱵᱮᱥᱨᱟ, ᱵᱚᱸᱜᱟ ᱵᱮᱥᱨᱟ, ᱴᱤᱠᱟᱹ ᱵᱮᱥᱨᱟ, ᱴᱟᱲᱟ ᱵᱮᱥᱨᱟ, ᱵᱟᱭᱟᱨ ᱵᱮᱥᱨᱟ, ᱵᱷᱤᱸᱫᱟᱹᱲ ᱵᱮᱥᱨᱟ, ᱠᱟᱲᱟ ᱵᱮᱥᱨᱟ᱾ ᱠᱟᱹᱦᱩ ᱵᱮᱥᱨᱟ, ᱥᱟᱸᱜᱮ ᱵᱮᱥᱨᱟ, ᱜᱤᱫᱤ ᱵᱮᱥᱨᱟ, ᱜᱚᱲᱟ ᱵᱮᱥᱨᱟ, ᱦᱟᱺᱰᱤ ᱵᱮᱥᱨᱟ, ᱡᱩᱜᱤ ᱵᱮᱥᱨᱟ, ᱥᱤᱸᱜᱟᱹᱲ ᱵᱮᱥᱨᱟ, ᱵᱚᱸᱜᱟ ᱪᱟᱛᱚᱢ ᱵᱮᱥᱨᱟ, ᱪᱟᱨᱮᱡ ᱵᱮᱥᱨᱟ᱾ ᱪᱚᱬᱮ, ᱥᱟᱫᱟ ᱪᱚᱬᱮ, ᱢᱟᱹᱡᱷᱤ ᱠᱷᱤᱞᱤ ᱪᱚᱬᱮ, ᱱᱟᱹᱭ ᱠᱷᱤᱞᱤ ᱪᱚᱬᱮ, ᱠᱟᱲᱟ ᱪᱚᱬᱮ, ᱥᱚᱱᱟ ᱪᱚᱬᱮ, ᱦᱟᱺᱰᱤ ᱪᱚᱬᱮ, ᱛᱩᱲᱠᱩ ᱪᱚᱬᱮ, ᱴᱤᱠᱟᱹ ᱪᱚᱬᱮ, ᱵᱤᱴᱟᱹᱞ ᱪᱚᱬᱮ, ᱦᱟᱱᱛᱮ ᱪᱚᱬᱮ, ᱪᱟᱸᱫᱽᱱᱟ ᱪᱚᱬᱮ, ᱜᱤᱫᱤ ᱪᱚᱬᱮ, ᱢᱩᱨᱩᱢ ᱮᱸᱜᱟ ᱦᱟᱱᱛᱮ ᱱᱟᱛᱮ ᱜᱮᱛᱮ ᱜᱤᱫᱤ ᱪᱚᱬᱮ᱾ ᱜᱚᱸᱰᱣᱟᱨ, ᱥᱟᱫᱟ ᱜᱚᱸᱰᱣᱟᱨ, ᱢᱟᱹᱡᱷᱤ ᱠᱷᱤᱞᱤ ᱜᱚᱸᱰᱣᱟᱨ, ᱱᱟᱭᱠᱮ ᱜᱚᱸᱰᱣᱟᱨ, ᱥᱤᱫᱩᱯ ᱜᱚᱸᱰᱣᱟᱨ, ᱥᱚᱱᱟ ᱜᱚᱸᱰᱣᱟᱨ, ᱨᱚᱜ ᱞᱩᱛᱩᱨ ᱜᱚᱸᱰᱣᱟᱨ, ᱪᱟᱸᱫᱽᱱᱟ ᱜᱚᱸᱰᱣᱟᱨ, ᱜᱤᱫᱤ ᱜᱚᱸᱰᱣᱟᱨ, ᱛᱩᱲᱠᱩ ᱜᱚᱸᱰᱣᱟᱨ, ᱴᱤᱠᱟᱹ ᱜᱚᱸᱰᱣᱟᱨ, ᱠᱟᱲᱟ ᱜᱚᱸᱰᱣᱟᱨ, ᱡᱟᱹᱛ ᱜᱚᱸᱰᱣᱟᱨ᱾ ᱯᱟᱣᱨᱤᱭᱟ, ᱡᱟᱹᱛ ᱯᱟᱣᱨᱤᱭᱟ, ᱢᱟᱹᱡᱷᱤ ᱠᱷᱤᱞᱤ ᱯᱟᱣᱨᱤᱭᱟ, ᱱᱟᱭᱠᱮ ᱠᱷᱤᱞᱤ ᱯᱟᱣᱨᱤᱭᱟ, ᱥᱟᱫᱟ ᱯᱟᱣᱨᱤᱭᱟ, ᱡᱩᱜᱤ ᱯᱟᱣᱨᱤᱭᱟ, ᱵᱤᱴᱟᱹᱞ ᱯᱟᱣᱨᱤᱭᱟ, ᱛᱩᱲᱠᱩ ᱯᱟᱣᱨᱤᱭᱟ, ᱪᱟᱱᱫᱩ ᱯᱟᱣᱨᱤᱭᱟ, ᱠᱮᱰᱣᱟᱨ ᱯᱟᱣᱨᱤᱭᱟ, ᱨᱚᱜ ᱞᱩᱛᱩᱨ ᱯᱟᱣᱨᱤᱭᱟ, ᱦᱟᱺᱰᱤ ᱯᱟᱣᱨᱤᱭᱟ, ᱚᱵᱚᱨ ᱯᱟᱣᱨᱤᱭᱟ᱾ ᱜᱚᱸᱰᱣᱟᱨ ᱠᱚ ᱦᱟᱸᱥᱫᱟᱜ ᱥᱟᱶ ᱠᱚ ᱢᱮᱥᱟᱭᱮᱱᱟ, ᱪᱚᱬᱮ ᱠᱚ ᱥᱚᱨᱮᱱ ᱥᱟᱶ ᱠᱚ ᱢᱮᱥᱟᱭᱮᱱᱟ, ᱚᱱᱠᱟ ᱠᱚ ᱡᱚᱛᱚ ᱥᱟᱶ ᱠᱚ ᱢᱮᱥᱟᱭᱮᱱᱟ᱾